ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱯᱚᱨᱟᱭᱱᱤ ᱨᱮ ᱜᱚᱰ ᱟᱨ ᱡᱚᱦᱟᱨ, ᱥᱟᱶᱛᱮ ᱱᱚᱣᱟ ᱟᱹᱛᱩ ᱨᱮ ᱢᱮᱱᱟᱜ ᱟᱠᱟᱫ ᱠᱚ ᱵᱚᱸᱜᱟ ᱵᱩᱨᱩ ᱠᱚ ᱟᱨ ᱟᱭᱳ ᱵᱟᱵᱟ ᱠᱚ, ᱟᱹᱛᱩ ᱰᱚᱠᱴᱚᱨ ᱥᱚᱝᱠᱚᱨ ᱥᱚᱨᱮᱱ᱾ ᱛᱚ ᱛᱚᱵᱮ ᱢᱤᱫᱴᱟᱝ ᱡᱳᱨᱫᱟᱨ ᱛᱤ ᱛᱷᱟᱭᱚ ᱠᱟᱛᱮ ᱵᱚᱱ ᱥᱟᱨᱦᱟᱣ ᱟᱫᱮᱨ ᱠᱤᱱᱟ ᱱᱚᱣᱟ ᱩᱥᱩᱞ ᱯᱤᱸᱰᱟᱹ ᱛᱮ ᱢᱤᱥᱴᱟᱨ ᱥᱚᱝᱠᱚᱨ ᱥᱚᱨᱮᱱ ᱜᱚᱢᱠᱮ᱾ ᱱᱩᱠᱤᱱ ᱫᱚ ᱰᱚᱠᱴᱚᱨ ᱠᱟᱱᱟ ᱠᱤᱱ᱾ ᱛᱮᱦᱮᱧᱟᱜ ᱟᱠᱷᱲᱟ ᱨᱮ ᱛᱮᱦᱮᱧ ᱟᱵᱚ ᱱᱮᱣᱛᱟ ᱯᱮᱲᱟ ᱞᱮᱠᱟᱛᱮ ᱵᱚᱱ ᱧᱟᱢ ᱟᱠᱟᱫ ᱠᱤᱱᱟ ᱢᱤᱥᱴᱟᱨ, ᱥᱚᱨᱤ, ᱰᱚᱠᱴᱚᱨ ᱥᱚᱝᱠᱚᱨ ᱥᱚᱨᱮᱱ ᱜᱚᱢᱠᱮ ᱛᱟᱹᱠᱤᱱ᱾ ᱛᱚᱵᱮ ᱢᱤᱫᱴᱟᱝ ᱡᱳᱨᱫᱟᱨ ᱛᱤ ᱛᱷᱟᱭᱚ ᱦᱩᱭᱩᱜ ᱢᱟ, ᱱᱟᱥᱮᱱᱟᱜ ᱡᱳᱨ ᱫᱷᱟᱨᱟ ᱛᱤ ᱛᱷᱟᱭᱚ ᱧᱚᱜ ᱯᱮᱥᱮ ᱱᱟᱥᱮᱱᱟᱜ, ᱡᱮᱦᱮᱛᱩ ᱡᱚᱠᱷᱚᱱ ᱜᱮ ᱟᱯᱮᱭᱟᱜ ᱡᱚᱠᱷᱚᱱ ᱜᱮ ᱡᱟᱦᱟᱱᱟᱜ ᱢᱟᱨᱟᱝ ᱦᱚᱥᱯᱤᱴᱟᱞ ᱨᱮ ᱡᱟᱦᱟᱱᱟᱜ ᱯᱨᱚᱵᱞᱮᱢ ᱯᱮ ᱯᱟᱲᱟᱣᱟ, ᱛᱟᱦᱚᱞᱮ ᱠᱷᱟᱱ ᱫᱚ ᱱᱩᱱᱟᱹᱜ ᱦᱮᱞᱯᱯᱷᱩᱞ ᱦᱚᱲ ᱠᱟᱱᱟ ᱠᱤᱱ ᱱᱩᱠᱤᱱ ᱜᱚᱢᱠᱮ ᱛᱟᱹᱠᱤᱱ᱾ ᱡᱟᱦᱟᱸ ᱛᱤᱱᱟᱹᱜ ᱨᱮᱜᱮ, ᱡᱟᱦᱟᱱᱟᱜ ᱯᱨᱚᱵᱞᱮᱢ ᱨᱮᱜᱮ, ᱚᱥᱩᱵᱤᱫᱷᱟ ᱨᱮᱜᱮ, ᱮᱴᱠᱮᱴᱚᱬᱮ ᱨᱮᱜᱮ, ᱡᱟᱦᱟᱸ ᱞᱮᱠᱟ ᱢᱮᱱᱟᱜᱼᱟ ᱥᱮ, ᱟᱵᱚ ᱥᱟᱱᱛᱟᱲ ᱠᱚᱦᱚᱸ ᱡᱟᱦᱟᱸᱭ ᱡᱟᱦᱟᱸᱭ ᱠᱚ ᱰᱚᱠᱴᱚᱨᱚᱜᱼᱟ, ᱩᱱᱠᱩ ᱫᱚ ᱥᱮ ᱥᱟᱱᱛᱟᱲ ᱛᱮ ᱵᱤᱞᱠᱩᱞ ᱵᱟᱠᱚ ᱨᱚᱲᱟ, ᱦᱮᱸ ᱥᱮ ᱵᱟᱝᱜᱮ? ᱵᱟᱹᱠᱤ ᱱᱩᱠᱤᱱ ᱱᱚᱝᱠᱟᱱ ᱜᱚᱢᱠᱮ ᱠᱟᱱᱟ ᱠᱤᱱ, ᱱᱚᱝᱠᱟᱱ ᱰᱚᱠᱴᱚᱨ ᱠᱟᱱᱟ ᱠᱤᱱ, ᱟᱢ ᱡᱟᱦᱟᱸ ᱛᱤᱱ ᱨᱮᱜᱮ, ᱡᱟᱦᱟᱸ ᱡᱟᱭᱜᱟ ᱨᱮᱜᱮ ᱟᱹᱵᱤᱱ ᱵᱤᱱ ᱨᱚᱯᱚᱲ, ᱥᱟᱱᱛᱟᱲ ᱛᱮᱢ ᱠᱩᱞᱤᱭᱮ, ᱥᱟᱱᱛᱟᱲ ᱛᱮᱜᱮ ᱨᱚᱲᱟᱭ᱾ ᱴᱷᱤᱠ ᱜᱮᱭᱟ? ᱛᱚ ᱩᱱᱠᱤᱱ ᱰᱚᱠᱴᱚᱨ ᱛᱮᱦᱮᱧ ᱱᱚᱣᱟ ᱥᱟᱶ ᱨᱮ ᱢᱮᱱᱟᱜ ᱠᱤᱱᱟ, ᱱᱚᱣᱟ ᱨᱮ ᱥᱮᱴᱮᱨ ᱢᱮᱱᱟᱜ ᱠᱤᱱᱟ᱾ ᱛᱚᱵᱮ ᱱᱤᱛᱚᱜ ᱜᱚᱢᱠᱮ ᱛᱤᱠᱤᱱ ᱞᱤᱧ, ᱱᱚᱣᱟ ᱵᱤᱴᱤ ᱛᱤᱠᱤᱱ ᱞᱤᱧ ᱱᱮᱦᱚᱨ ᱠᱤᱱᱟ, ᱵᱟᱦᱟ ᱛᱷᱩᱯᱱᱟᱹ ᱟᱹᱜᱩ ᱠᱟᱛᱮ ᱠᱤᱱ ᱥᱮᱴᱮᱨᱚᱜᱼᱟ᱾ ᱟᱨ ᱜᱚᱢᱠᱮ ᱥᱩᱱᱫᱚᱨ ᱢᱳᱦᱚᱱ ᱜᱚᱢᱠᱮ ᱛᱤᱠᱤᱱ ᱞᱤᱧ ᱱᱮᱦᱚᱨ ᱠᱤᱱᱟ, ᱱᱚᱣᱟ ᱵᱟᱦᱟ ᱛᱷᱩᱯᱱᱟᱹ ᱮᱢ ᱠᱟᱛᱮ ᱠᱤᱱ ᱥᱟᱹᱜᱩᱱ ᱫᱟᱨᱟᱢ ᱠᱤᱱᱟ ᱱᱚᱣᱟ ᱟᱵᱚᱣᱟᱜ ᱡᱤᱭᱚᱱ ᱠᱤᱰᱱᱤ ᱠᱮᱭᱟᱨ ᱯᱨᱳᱜᱨᱟᱢ ᱨᱮᱱᱟᱜ ᱮᱱᱤᱵᱷᱟᱨᱥᱟᱨᱤ ᱨᱮ᱾ ᱪᱚᱞᱚ, ᱟᱹᱰᱤ ᱟᱹᱰᱤ ᱥᱟᱨᱦᱟᱣ᱾ ᱡᱟᱦᱳ ᱥᱟᱺᱜᱤᱧ ᱫᱤᱥᱚᱢ ᱠᱷᱚᱱ ᱠᱤᱱ ᱥᱮᱴᱮᱨ ᱟᱠᱟᱱᱟ, ᱢᱮᱱ ᱫᱚ ᱦᱩᱭᱩᱜ ᱠᱟᱱᱟ ᱦᱟᱱᱟ ᱥᱟᱨᱚᱥᱠᱚᱬᱟ, ᱥᱟᱨᱚᱥᱠᱚᱬᱟ ᱠᱷᱚᱱ ᱥᱮᱴᱮᱨ ᱢᱮᱱᱟᱜ ᱟᱠᱟᱫ ᱠᱤᱱᱟ ᱛᱮᱦᱮᱧ ᱱᱚᱰᱮ ᱟᱵᱚ ᱠᱚ ᱛᱟᱞᱟᱨᱮ᱾ ᱛᱚ ᱱᱤᱛᱚᱜ ᱠᱷᱟᱹᱞᱤ ᱢᱤᱫ ᱵᱟᱨ ᱯᱚᱫ ᱠᱟᱛᱷᱟ ᱠᱤᱱ ᱨᱚᱲ ᱧᱚᱜᱟ, ᱤᱱᱟᱹ ᱯᱚᱨᱮ ᱱᱟᱜ ᱡᱟᱦᱟᱸᱭ ᱱᱟᱜ ᱯᱮᱥᱮᱱᱴ ᱢᱮᱱᱟᱜ ᱠᱚᱣᱟ, ᱡᱟᱦᱟᱸᱭ ᱠᱤ ᱡᱤᱭᱚᱱ ᱠᱤᱰᱱᱤ ᱠᱮᱭᱟᱨ ᱦᱚᱛᱮ ᱛᱮᱠᱚ ᱵᱮᱥ ᱟᱠᱟᱱᱟ, ᱩᱱᱠᱩ ᱵᱟᱨᱭᱟ ᱯᱮᱭᱟ ᱯᱮᱥᱮᱱᱴ ᱢᱮᱱᱟᱜ ᱠᱚᱣᱟ, ᱥᱮᱴᱮᱨ ᱟᱠᱟᱱᱟ ᱠᱚ᱾ ᱛᱚ ᱩᱱᱠᱩ ᱠᱚ ᱱᱟᱜ ᱱᱚᱣᱟ ᱩᱥᱩᱞ ᱯᱤᱸᱰᱟᱹ ᱫᱚᱵᱚᱱ ᱥᱮᱴᱮᱨ ᱥᱩᱛᱩᱜ ᱟᱹᱜᱩ ᱠᱚᱣᱟ᱾ ᱛᱚᱵᱮ ᱱᱤᱛᱚᱜ ᱜᱚᱢᱠᱮ ᱛᱮᱜᱮ ᱞᱤᱧ ᱱᱮᱦᱚᱨ ᱠᱟᱱᱟ ᱢᱤᱫ ᱵᱟᱨ ᱯᱚᱫ ᱠᱷᱟᱴᱚ ᱢᱟᱪᱷᱟᱛᱮ᱾ ᱟᱨ ᱢᱤᱫᱴᱟᱝ ᱠᱟᱛᱷᱟ, ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱱᱩᱠᱤᱱ ᱫᱚ ᱠᱚᱲᱟ ᱯᱨᱮᱢᱤ ᱦᱚᱲ ᱠᱟᱱᱟ ᱠᱤᱱ, ᱢᱮᱱ ᱫᱚ ᱦᱩᱭᱩᱜ ᱠᱟᱱᱟ ᱟᱵᱚ ᱡᱚ ᱮᱠᱴᱤᱝ ᱠᱚ ᱮᱢᱟᱱ ᱠᱚ ᱟᱹᱰᱤ ᱠᱤᱱ ᱠᱩᱥᱤᱭᱟᱜᱼᱟ, ᱚᱱᱟ ᱠᱷᱟᱹᱛᱤᱨ ᱛᱮ ᱟᱞᱮ ᱠᱚ ᱥᱟᱞᱟᱜ ᱦᱚᱸ ᱡᱚᱲᱟᱣ ᱢᱮᱱᱟᱜ ᱟᱠᱟᱫ ᱠᱤᱱᱟ᱾ ᱟᱨ ᱟᱹᱠᱤᱱᱟᱜ ᱦᱚᱸ ᱢᱤᱫ ᱵᱟᱨ ᱟᱞᱵᱟᱢ ᱨᱮ ᱟᱹᱠᱤᱱ ᱥᱟᱭᱤᱰ ᱨᱮ ᱮᱠᱴᱤᱝ ᱞᱮᱠᱟᱛᱮ, ᱢᱮᱱᱫᱚ ᱫᱟᱫᱟ ᱞᱮᱠᱟᱛᱮ, ᱟᱨ ᱚᱠᱟᱨᱮ ᱪᱚ ᱢᱤᱫᱴᱟᱝ ᱜᱚᱲᱚᱢ ᱦᱟᱲᱟᱢ ᱨᱮ ᱨᱳᱞ ᱢᱮᱱᱟᱜ ᱟᱠᱟᱫ ᱛᱟᱹᱠᱤᱱᱟ᱾ ᱛᱚ ᱚᱱᱟ ᱦᱚᱸᱵᱚᱱ ᱵᱟᱰᱟᱭ ᱠᱤᱱᱟ ᱱᱟᱦᱟᱜ᱾ ᱛᱚ ᱢᱤᱫ ᱵᱟᱨ ᱯᱚᱫ ᱠᱷᱟᱴᱚ ᱢᱚᱪᱟᱛᱮ ᱵᱮᱱ ᱨᱚᱲ ᱧᱚᱜᱟ, ᱡᱤᱭᱚᱱ ᱠᱤᱰᱱᱤ ᱠᱮᱭᱟᱨ ᱨᱮᱱᱟᱜ ᱯᱨᱳᱜᱨᱟᱢ ᱨᱮ ᱛᱮᱦᱮᱧ ᱥᱮᱴᱮᱨ ᱠᱟᱛᱮ ᱪᱮᱫ ᱞᱮᱠᱟ ᱵᱮᱱ ᱵᱩᱡᱷᱟᱹᱣᱮᱫᱼᱟ ᱟᱨ ᱪᱮᱫ ᱠᱚ ᱢᱤᱫ ᱵᱟᱨ ᱯᱚᱫ ᱦᱩᱫᱤᱥ ᱵᱮᱱ ᱞᱟᱹᱭᱟ? ᱱᱚᱣᱟ ᱥᱤᱸᱜᱟᱹᱲ ᱵᱮᱲᱟ ᱨᱮ ᱥᱤᱵᱟᱱ ᱵᱟᱹᱵᱩ ᱛᱟᱹᱠᱤᱱ ᱨᱚᱲ ᱨᱮᱱᱟᱜ ᱫᱟᱣ ᱠᱤᱱ ᱮᱢ ᱟᱠᱟᱫ ᱞᱤᱧᱟ, ᱚᱱᱟ ᱵᱟᱠᱷᱨᱟ ᱛᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱯᱩᱭᱞᱩ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱯᱚᱨᱟᱭᱱᱤ ᱨᱮ ᱜᱚᱰ ᱟᱨ ᱡᱚᱦᱟᱨ, ᱥᱟᱶᱛᱮ ᱱᱚᱣᱟ ᱟᱹᱛᱩ ᱨᱮ ᱢᱮᱱᱟᱜ ᱟᱠᱟᱫ ᱠᱚ ᱵᱚᱸᱜᱟ ᱵᱩᱨᱩ ᱠᱚ ᱟᱨ ᱟᱭᱳ ᱵᱟᱵᱟ ᱠᱚ, ᱟᱹᱛᱩ ᱨᱤᱱ ᱵᱚᱭᱦᱟ ᱢᱤᱥᱤ ᱠᱚ, ᱢᱟᱹᱭ ᱵᱤᱴᱤ ᱠᱚ, ᱟᱨ ᱱᱚᱣᱟ ᱡᱤᱭᱚᱱ ᱠᱤᱰᱱᱤ ᱠᱮᱭᱟᱨ ᱨᱤᱱᱤᱡ ᱯᱷᱟᱣᱩᱱᱰᱟᱨ, ᱢᱮᱱᱫᱚ ᱡᱟᱦᱟᱸᱭ ᱠᱤᱱ ᱛᱷᱟᱯᱚᱱ ᱟᱠᱟᱫᱼᱟ ᱩᱱᱠᱤᱱ, ᱟᱨ ᱥᱟᱶᱛᱮ ᱨᱤᱱ ᱡᱟᱦᱟᱸ ᱨᱮ ᱜᱚᱯᱚᱲᱚ ᱠᱚ ᱢᱮᱱᱟᱜ ᱠᱚᱣᱟ ᱩᱱᱠᱩ, ᱟᱨ ᱱᱚᱣᱟ ᱡᱤᱭᱚᱱ ᱠᱤᱰᱱᱤ ᱠᱮᱭᱟᱨ ᱨᱤᱱᱤᱡ ᱚᱨᱜᱟᱱᱟᱭᱡᱚᱨ ᱟᱨ ᱵᱟᱝ CM Sundar Mohan Hembrom ᱜᱚᱢᱠᱮ ᱛᱟᱹᱠᱤᱱ, ᱟᱨ ᱥᱟᱶᱛᱮ ᱱᱚᱣᱟ ᱨᱮ ᱜᱚᱯᱚᱲᱚ ᱢᱮᱱᱟᱜ ᱠᱚ ᱟᱹᱛᱩ ᱨᱤᱱ ᱠᱤᱪᱷᱩ ᱠᱚᱲᱟ ᱠᱚ, ᱢᱟᱱᱮ ᱨᱟᱛᱟ ᱠᱚᱲᱟ ᱠᱚ, ᱟᱹᱞᱤᱧ ᱯᱟᱦᱴᱟ ᱠᱷᱚᱱ ᱥᱟᱱᱟᱢ ᱠᱚ ᱡᱚᱦᱟᱨ᱾ ᱟᱨ ᱟᱹᱞᱤᱧ ᱠᱷᱚᱱ ᱦᱩᱰᱤᱧ ᱠᱚ ᱢᱟᱹᱭ ᱵᱤᱴᱤ ᱠᱚᱫᱚ ᱡᱚᱦᱟ ᱯᱮᱨᱮᱡ ᱫᱩᱞᱟᱹᱲ ᱪᱚ᱾ ᱟᱹᱞᱤᱧᱟᱜ ᱧᱩᱛᱩᱢ ᱫᱚ ᱰᱚᱠᱴᱚᱨ ᱥᱚᱝᱠᱚᱨ ᱥᱚᱨᱮᱱ, ᱱᱟᱞᱦᱟ ᱫᱚ CHC ᱵᱤᱡᱮᱛᱟᱲᱟ, ᱟᱵᱚ ᱵᱷᱚᱸᱡᱽ ᱫᱤᱥᱚᱢ᱾ ᱟᱨ ᱟᱹᱞᱤᱧ ᱱᱚᱣᱟ ᱡᱤᱭᱚᱱ ᱠᱤᱰᱱᱤ ᱠᱮᱭᱟᱨ ᱥᱟᱞᱟᱜ ᱠᱤᱪᱷᱩ ᱡᱚᱲᱟᱣ ᱢᱮᱱᱟᱜ ᱞᱤᱧ ᱜᱮᱭᱟ᱾ ᱟᱨ ᱚᱱᱟ ᱞᱟᱹᱜᱤᱫ ᱛᱮ ᱥᱩᱱᱫᱚᱨ ᱢᱳᱦᱚᱱ ᱵᱟᱹᱵᱩ ᱛᱟᱹᱠᱤᱱᱟᱜ ᱱᱮᱣᱛᱟ ᱜᱤᱨᱟᱹ ᱧᱟᱢ ᱠᱟᱛᱮ ᱱᱚᱣᱟ ᱢᱮᱞᱟᱝᱠᱤ, ᱡᱷᱤᱞᱢᱤᱞ ᱢᱮᱞᱟᱝᱠᱤ ᱞᱟᱛᱟᱨ ᱨᱮ ᱢᱤᱫ ᱵᱟᱨ ᱯᱚᱫ ᱨᱚᱲ ᱨᱮᱱᱟᱜ ᱫᱟᱣ ᱞᱤᱧ ᱧᱟᱢ ᱟᱠᱟᱫᱼᱟ᱾ ᱚᱱᱟ ᱞᱟᱹᱜᱤᱫ ᱛᱮ ᱥᱩᱱᱫᱚᱨ ᱢᱳᱦᱚᱱ ᱵᱟᱹᱵᱩ ᱛᱤᱠᱤᱱ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ᱾ ᱟᱨ ᱰᱟᱠᱛᱚᱨ ᱠᱟᱛᱷᱟ ᱵᱟᱨ ᱯᱚᱫ ᱞᱤᱧ ᱞᱟᱹᱭᱟ᱾ ᱟᱨ ᱰᱟᱠᱛᱚᱨ ᱠᱟᱛᱷᱟ ᱨᱚᱲ ᱟᱸᱡᱚᱢ ᱫᱚ ᱟᱹᱰᱤ ᱵᱳᱨᱤᱝ ᱜᱮ ᱵᱩᱡᱷᱟᱹᱜᱼᱟ᱾ ᱱᱚᱣᱟ ᱨᱮᱱᱟᱜ ᱚᱞ ᱯᱟᱲᱦᱟᱣ ᱜᱮ ᱚᱱᱠᱟᱱᱟᱜ ᱠᱟᱱᱟ᱾ ᱟᱪᱪᱷᱟ, ᱟᱨ ᱚᱞᱚᱜ ᱯᱟᱲᱦᱟᱣ ᱦᱚᱸ ᱵᱳᱨᱤᱝ ᱜᱮᱭᱟ, ᱠᱚᱥᱴᱚ ᱜᱮᱭᱟ᱾ ᱛᱚ ᱡᱮᱦᱮᱛᱩ ᱱᱚᱣᱟ ᱟᱵᱚ 4ᱟᱱᱟᱝ ᱥᱮᱨᱢᱟ ᱯᱩᱨᱟᱹᱣ ᱠᱤᱰᱱᱤ ᱠᱮᱭᱟᱨ ᱡᱟᱦᱟᱸ, ᱚᱱᱟ ᱠᱤᱰᱱᱤ ᱵᱟᱵᱚᱫ ᱛᱮ ᱵᱟᱨ ᱯᱚᱫ ᱞᱤᱧ ᱨᱚᱲᱟ᱾ ᱟᱪᱪᱷᱟ, ᱟᱵᱚ ᱦᱚᱲᱢᱚ ᱨᱮ ᱠᱤᱰᱱᱤ ᱢᱮᱱᱟᱜ ᱛᱟᱵᱚᱱᱟ, ᱢᱟᱱᱮ ᱢᱤᱫ ᱡᱳᱲ ᱠᱤᱰᱱᱤ ᱢᱮᱱᱫᱚ ᱵᱟᱨᱭᱟ ᱠᱤᱰᱱᱤ ᱢᱮᱱᱟᱜᱼᱟ᱾ ᱟᱨ ᱚᱱᱟ ᱠᱤᱰᱱᱤ ᱨᱮᱱᱟᱜ ᱢᱚᱴᱟᱢᱩᱴᱤ ᱢᱤᱫᱴᱟᱝ ᱠᱤᱰᱱᱤ ᱨᱮᱱᱟᱜ ᱳᱡᱚᱱ ᱦᱩᱭᱩᱜ ᱠᱟᱱᱟ 250 ᱜᱨᱟᱢ ᱜᱟᱱ᱾ ᱟᱨ ᱚᱱᱟ ᱠᱤᱰᱱᱤ ᱨᱮᱱᱟᱜ ᱢᱮᱱ ᱠᱟᱹᱢᱤ ᱦᱩᱭᱩᱜ ᱠᱟᱱᱟ ᱯᱷᱤᱞᱴᱨᱮᱥᱚᱱ᱾ ᱯᱷᱤᱞᱴᱨᱮᱥᱚᱱ ᱢᱮᱱᱫᱚ ᱡᱟᱦᱟᱸ ᱞᱮᱠᱟ ᱟᱵᱚ ᱢᱚᱴᱚᱨ ᱥᱟᱭᱠᱮᱞ ᱠᱚᱨᱮ ᱮᱭᱟᱨ ᱯᱷᱤᱞᱴᱟᱨ ᱦᱩᱭᱮᱱ, ᱟᱨ ᱵᱟᱝ ᱣᱟᱴᱟᱨ ᱯᱷᱤᱞᱴᱟᱨ, ᱱᱚᱣᱟ ᱚᱭᱮᱞ ᱯᱷᱤᱞᱴᱟᱨ ᱦᱩᱭᱮᱱ, ᱚᱱᱟ ᱡᱟᱦᱟᱸ ᱞᱮᱠᱟᱭ ᱥᱟᱯᱷᱟᱭᱮᱜᱼᱟ, ᱚᱱᱠᱟᱜᱮ ᱟᱵᱚᱣᱟᱜ ᱦᱚᱲᱢᱚ ᱵᱷᱤᱛᱤᱨ ᱨᱮ ᱡᱟᱦᱟᱸ ᱜᱮ ᱚᱸᱡᱽᱨᱟ ᱵᱮᱱᱟᱜ ᱠᱟᱱ, ᱚᱱᱟ ᱚᱸᱡᱽᱨᱟ ᱠᱚ ᱯᱷᱤᱞᱴᱟᱨ ᱠᱟᱛᱮᱫ ᱟᱨ ᱵᱟᱝ ᱪᱟᱞᱟ ᱠᱟᱛᱮᱫ ᱟᱵᱚᱣᱟᱜ ᱦᱚᱲᱢᱚ ᱠᱷᱚᱱ ᱯᱷᱤᱞᱴᱟᱨ ᱚᱰᱚᱠ ᱞᱟᱹᱜᱤᱫ ᱢᱮᱱ ᱠᱟᱹᱢᱤ ᱟᱨ ᱢᱮᱱ ᱯᱷᱟᱝᱥᱚᱱ ᱦᱩᱭᱩᱜ ᱠᱟᱱᱟ ᱠᱤᱰᱱᱤ ᱨᱮᱱᱟᱜ᱾ ᱛᱚ ᱠᱤᱰᱱᱤ ᱡᱩᱫᱤ ᱠᱷᱟᱨᱟᱯᱚᱜᱼᱟ, ᱛᱟᱦᱚᱞᱮ ᱠᱷᱟᱱ ᱫᱚ ᱟᱹᱰᱤ ᱢᱟᱨᱟᱝ ᱟᱡᱟᱨ ᱢᱮᱱᱛᱮ ᱵᱚᱱ ᱢᱮᱛᱟᱜ ᱠᱟᱱᱟ᱾ ᱛᱚ ᱠᱤᱰᱱᱤ ᱠᱷᱟᱨᱟᱯ ᱦᱩᱭᱩᱜ ᱠᱟᱱᱟ, ᱢᱮᱱ ᱦᱩᱭᱩᱜ ᱠᱟᱱᱟ, ᱦᱚᱭᱛᱳ ᱠᱤᱰᱱᱤ ᱨᱮ ᱠᱮᱱᱥᱟᱨ ᱦᱩᱭ ᱫᱟᱲᱮᱭᱟᱜᱼᱟ, ᱟᱨ ᱵᱟᱝᱠᱷᱟᱱ ᱠᱤᱰᱱᱤ ᱨᱮ ᱥᱤᱥᱴ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱠᱤᱰᱱᱤ ᱨᱮ ᱴᱤᱭᱩᱢᱟᱨ ᱦᱚᱸ ᱦᱩᱭ ᱫᱟᱲᱮᱭᱟᱜᱼᱟ᱾ ᱚᱱᱠᱟᱱ ᱵᱮᱢᱟᱨ ᱥᱟᱶ ᱥᱟᱶᱛᱮ ᱟᱵᱚ ᱮᱞᱟᱠᱟ ᱨᱮ, ᱟᱵᱚ ᱮᱨᱤᱭᱟ ᱨᱮ, ᱟᱵᱚᱣᱟᱜ ᱱᱚᱣᱟ ᱵᱷᱚᱸᱡᱽ ᱫᱤᱥᱚᱢ ᱯᱟᱠᱷᱟᱯᱟᱠᱷᱤ ᱨᱮ ᱢᱮᱠᱥᱤᱢᱟᱢ ᱚᱞᱢᱳᱥᱴ ᱦᱚᱲ, ᱢᱟᱱᱮ ᱟᱹᱰᱤᱜᱟᱱ ᱦᱚᱲ, ᱥᱤᱠᱟᱹᱲᱤ ᱟᱨ ᱵᱟᱝ ᱫᱚ ᱠᱤᱰᱱᱤ ᱨᱳᱜᱽ ᱡᱟᱦᱟᱸ ᱵᱚᱱ ᱢᱮᱛᱟᱜ ᱠᱟᱱᱟ, ᱟᱨ AKI, ᱚᱱᱟ ᱦᱚᱸ ᱢᱤᱫᱴᱟᱝ ᱨᱳᱜᱽ ᱠᱟᱱ ᱜᱮᱭᱟ, ᱠᱤᱰᱱᱤ ᱨᱳᱜᱽ᱾ ᱚᱱᱮ ᱚᱱᱟᱛᱮ ᱟᱡᱟᱨ ᱨᱮᱜᱮ ᱵᱤᱥᱛᱤ ᱦᱟᱸᱜ ᱵᱚ ᱯᱟᱲᱟᱣ ᱟᱠᱟᱱᱟ᱾ ᱟᱨ ᱚᱱᱟ CKD ᱟᱨ ᱵᱟᱝ AKI, ᱚᱱᱟ ᱵᱮᱢᱟᱨ ᱜᱮ ᱦᱟᱸᱜ ᱱᱚᱰᱮᱱᱟᱜ ᱴᱨᱤᱴᱢᱮᱱᱴ ᱞᱟᱹᱜᱤᱫ ᱫᱚ ᱵᱮᱥ ᱦᱚᱨ ᱠᱤᱱ ᱩᱫᱩᱜ ᱟᱠᱟᱫ ᱵᱚᱱᱟ ᱡᱤᱭᱚᱱ ᱠᱤᱰᱱᱤ ᱠᱮᱭᱟᱨ ᱟᱨ ᱱᱚᱣᱟ ᱠᱤᱰᱱᱤ ᱵᱮᱢᱟᱨ ᱦᱩᱭᱩᱜ ᱨᱮᱱᱟᱜ ᱠᱟᱨᱚᱱ ᱦᱚᱸᱧ ᱱᱟᱥᱮ ᱤᱧ ᱞᱟᱹᱭ ᱫᱟᱨᱟ ᱠᱟᱜ ᱠᱟᱱᱟ᱾ ᱯᱨᱚᱛᱷᱚᱢ ᱦᱩᱭᱩᱜ ᱠᱟᱱᱟ, ᱟᱵᱚ ᱮᱞᱟᱠᱟ ᱨᱮᱱᱟᱜ ᱵᱟᱝ ᱟᱵᱚ ᱮᱨᱤᱭᱟ ᱨᱮᱱᱟᱜ ᱫᱟᱜ ᱦᱚᱸ ᱠᱤᱪᱷᱩ ᱯᱨᱚᱵᱞᱮᱢ ᱢᱮᱱᱟᱜᱼᱟ᱾ ᱚᱱᱟ ᱠᱷᱟᱨᱟᱯ ᱫᱟᱜ ᱵᱚᱱ ᱧᱩᱭᱮᱫᱼᱟ, ᱚᱱᱟ ᱞᱟᱹᱜᱤᱫ ᱛᱮᱦᱚᱸ ᱦᱩᱭᱩᱜ ᱠᱟᱱᱟ᱾ ᱥᱮᱠᱮᱱᱰ ᱨᱮ ᱦᱩᱭᱩᱜ ᱠᱟᱱᱟ ᱧᱩ ᱦᱟᱺᱰᱤ, ᱧᱩ ᱯᱟᱹᱨᱣᱟᱹ᱾ ᱚᱱᱮ ᱜᱩᱨᱩ ᱵᱟᱵᱟᱭ ᱢᱮᱱ ᱟᱠᱟᱫ ᱞᱮᱠᱟ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱟᱹᱛᱷᱟᱹᱲᱤ ᱧᱩ ᱫᱚ ᱢᱮᱱᱠᱷᱟᱱ ᱵᱟᱝᱜᱮ ᱵᱩᱜᱤ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤ ᱨᱟᱱ ᱞᱮᱠᱟ ᱧᱩ ᱜᱮᱵᱚ ᱧᱩᱭᱟ᱾ ᱟᱨ ᱟᱵᱚ ᱢᱟ ᱫᱷᱚᱨᱚᱢ ᱨᱮᱱᱟᱜ ᱦᱟᱺᱰᱤ ᱠᱚᱢ ᱵᱟᱝ ᱧᱩ ᱠᱟᱛᱮᱱ ᱵᱟᱹᱴᱤ ᱵᱟᱹᱴᱤ ᱵᱚ ᱧᱩᱭᱮᱫᱼᱟ, ᱡᱟᱦᱟᱱᱟᱜ ᱥᱤᱢᱟᱹ ᱵᱟᱭ ᱛᱟᱦᱮᱱ ᱠᱟᱱᱟ᱾ ᱟᱨ ᱵᱟᱹᱴᱤ ᱵᱟᱹᱴᱤ ᱵᱚ ᱧᱩ ᱞᱮᱠᱷᱟᱱ ᱚᱴᱳᱢᱮᱴᱤᱠ ᱚᱱᱟ ᱫᱚ ᱟᱵᱚ ᱠᱤᱰᱱᱤ ᱨᱮ ᱯᱷᱤᱞᱴᱟᱨᱮᱥᱚᱱ ᱵᱟᱭ ᱫᱟᱲᱮᱭᱟᱜᱼᱟ, ᱯᱨᱮᱥᱟᱨ ᱦᱩᱭᱩᱜᱼᱟ, ᱚᱱᱟ ᱯᱷᱚᱞᱚ ᱨᱮ ᱠᱤᱰᱱᱤ ᱦᱚᱸ ᱠᱷᱟᱨᱟᱯ ᱦᱩᱭ ᱫᱟᱲᱮᱭᱟᱜᱼᱟ ᱟᱞᱠᱳᱦᱚᱞ ᱛᱮ᱾ ᱛᱷᱟᱨᱰ ᱨᱮ ᱦᱩᱭᱩᱜ ᱠᱟᱱᱟ ᱦᱟᱭᱯᱟᱨ ᱴᱮᱱᱥᱚᱱ, ᱦᱟᱭ ᱯᱨᱮᱥᱚᱨ᱾ ᱦᱚᱲᱟᱜ ᱦᱚᱲᱢᱚ ᱨᱮ ᱯᱨᱮᱥᱚᱨ ᱢᱤᱫᱴᱟᱝ ᱢᱮᱱᱟᱜᱼᱟ, ᱢᱟᱭᱟᱢ ᱯᱨᱮᱥᱚᱨ᱾ ᱟᱨ ᱚᱱᱟ ᱛᱮᱦᱚᱸ ᱡᱩᱫᱤ ᱢᱤᱫ ᱦᱚᱲᱟᱜ ᱱᱚᱨᱢᱟᱞ ᱯᱨᱮᱥᱚᱨ ᱠᱷᱚᱱ ᱵᱤᱥᱛᱤ ᱛᱟᱦᱮᱱᱟ ᱟᱹᱰᱤ ᱫᱤᱱ, ᱩᱱᱤᱭᱟᱜ ᱦᱚᱸ ᱠᱤᱰᱱᱤ ᱵᱮᱢᱟᱨ ᱦᱩᱭᱩᱜ ᱜᱮᱭᱟ᱾ ᱥᱩᱜᱟᱨ ᱞᱮᱠᱟᱱ ᱡᱤᱱᱤᱥ ᱦᱚᱸ ᱟᱹᱰᱤ ᱫᱤᱱ ᱡᱩᱫᱤ ᱦᱚᱲᱢᱚ ᱨᱮ ᱛᱟᱦᱮᱱᱟ, ᱛᱟᱦᱚᱞᱮ ᱠᱷᱟᱱ ᱫᱚ ᱚᱱᱟ ᱛᱮᱦᱚᱸ ᱟᱵᱚ ᱠᱤᱰᱱᱤ ᱵᱮᱢᱟᱨ ᱦᱩᱭᱩᱜ ᱜᱮᱭᱟ᱾ ᱛᱚ ᱚᱱᱮ ᱚᱱᱠᱟᱱ ᱡᱤᱱᱤᱥ ᱦᱚᱸ ᱟᱹᱰᱤᱜᱟᱱ ᱡᱚ ᱢᱮᱱᱟᱜᱼᱟ, ᱱᱚᱣᱟ ᱠᱚ ᱠᱷᱟᱹᱛᱤᱨ ᱛᱮᱦᱚᱸ ᱟᱵᱚᱣᱟᱜ ᱠᱤᱰᱱᱤ ᱵᱮᱢᱟᱨ ᱦᱩᱭᱩᱜ ᱠᱟᱱᱟ᱾ ᱚᱱᱟ ᱛᱮ ᱟᱹᱞᱤᱧ ᱞᱤᱧ ᱢᱮᱱᱟ, ᱟᱵᱚ ᱠᱤᱪᱷᱩ ᱴᱷᱤᱠ ᱴᱷᱟᱠ ᱥᱟᱯᱷᱟ ᱫᱟᱜ ᱦᱚᱸᱵᱚ ᱧᱩᱭ ᱢᱟ᱾ ᱯᱟᱨᱟᱵᱽ ᱨᱮ ᱯᱩᱱᱟᱹᱭ ᱨᱮ ᱦᱟᱺᱰᱤ ᱯᱟᱹᱣᱨᱟᱹ ᱵᱚ ᱧᱩᱭ ᱠᱷᱟᱱ ᱴᱷᱤᱠ ᱜᱮᱭᱟ, ᱠᱤᱱᱛᱩ ᱞᱤᱢᱤᱴ ᱨᱮᱜᱮ ᱛᱟᱦᱮᱱ ᱫᱚᱨᱠᱟᱨᱚᱜ ᱠᱟᱱᱟ᱾ ᱵᱟᱹᱲᱛᱤ ᱩᱥᱛᱤ ᱠᱷᱟᱱ ᱫᱚ ᱟᱵᱚ ᱦᱚᱲᱢᱚ ᱨᱮ ᱱᱚᱣᱟ ᱵᱤᱥ ᱞᱮᱠᱟ ᱜᱮ ᱠᱟᱹᱢᱤᱭᱟ᱾ ᱛᱮᱦᱮᱧ ᱵᱟᱠᱷᱟᱱ ᱜᱟᱯᱟ ᱠᱤᱰᱱᱤ ᱠᱷᱟᱨᱟᱯᱟᱭ, ᱠᱤᱰᱱᱤ ᱠᱷᱟᱨᱟᱯ ᱞᱮᱠᱷᱟᱱ ᱟᱵᱚ ᱟᱡᱟᱨ ᱨᱮᱵᱚ ᱯᱟᱲᱟᱜ ᱠᱟᱱᱟ᱾ ᱛᱚ ᱱᱟᱯᱟᱭ ᱛᱟᱦᱮᱱ ᱞᱟᱹᱜᱤᱫ ᱥᱟᱬ ᱵᱚ ᱨᱤᱠᱟᱹᱭᱟ᱾ ᱟᱨ ᱠᱤᱰᱱᱤ ᱞᱤᱧ ᱞᱟᱹᱭᱮᱜᱼᱟ, ᱟᱨ ᱱᱚᱣᱟ ᱰᱟᱭᱜᱱᱳᱥᱤᱥ, ᱢᱟᱱᱮ ᱠᱤᱰᱱᱤ ᱵᱮᱢᱟᱨ ᱥᱟᱵ ᱧᱟᱢ ᱞᱟᱹᱜᱤᱫ ᱟᱞᱴᱨᱟᱥᱟᱣᱩᱱᱰ ᱟᱨ ᱠᱤᱪᱷᱩ ᱢᱟᱭᱟᱢ ᱴᱮᱥᱴ᱾ ᱟᱨ ᱠᱨᱚᱱᱤᱠ ᱠᱤᱰᱱᱤ ᱰᱤᱡᱤᱡᱽ ᱨᱮ ᱡᱚ ᱥᱟᱨᱟ ᱜᱷᱟᱹᱲᱤᱡ ᱜᱮ ᱢᱟᱭᱟᱢ ᱫᱚ ᱠᱚᱢᱚᱜ ᱜᱮᱭᱟ᱾ ᱛᱚ ᱚᱱᱟ ᱤᱫᱤ ᱠᱟᱛᱮ ᱟᱵᱚ ᱠᱤᱪᱷᱤ ᱱᱚᱰᱮ ᱢᱟᱨᱟᱝ ᱢᱟᱨᱟᱝ ᱥᱤᱠᱟᱹᱲᱤ ᱯᱮᱥᱮᱱᱴ ᱠᱚ ᱵᱮᱥ ᱠᱟᱱᱟ ᱱᱚᱣᱟ ᱡᱤᱭᱚᱱ ᱠᱤᱰᱱᱤ ᱠᱮᱭᱟᱨ ᱠᱷᱚᱱ, ᱩᱱᱠᱩ ᱦᱚᱸ ᱟᱵᱚ ᱱᱚᱣᱟ ᱥᱴᱮᱡᱽ ᱛᱮᱵᱚ ᱦᱚᱦᱚ ᱟᱠᱚᱣᱟ, ᱩᱱᱠᱩᱣᱟᱜ ᱢᱚᱪᱟ ᱠᱷᱚᱱ ᱦᱚᱸᱵᱚ ᱟᱸᱡᱚᱢᱟ᱾ ᱟᱨ ᱵᱮᱥ ᱟᱠᱟᱱᱟ ᱠᱚ ᱪᱮᱫ ᱞᱮᱠᱟ, ᱚᱱᱟ ᱵᱟᱵᱚᱫ ᱛᱮ ᱠᱤᱪᱷᱩ ᱵᱚ ᱠᱩᱞᱤ ᱠᱚᱣᱟ᱾ ᱛᱚ ᱟᱹᱞᱤᱧ ᱥᱮᱵᱟᱱ ᱜᱚᱢᱠᱮ ᱛᱟᱹᱞᱤᱧ ᱱᱮᱦᱚᱨ ᱠᱤᱱᱟ, ᱩᱱᱠᱩ ᱢᱤᱫ ᱦᱚᱲ ᱢᱤᱫ ᱦᱚᱲ ᱛᱮ ᱦᱚᱦᱚ ᱧᱚᱜ ᱟᱠᱚ ᱵᱤᱱ ᱟᱨ ᱵᱚ ᱠᱩᱞᱤ ᱵᱩᱡᱷᱟᱹᱣ ᱠᱚᱣᱟ᱾ ᱦᱚᱲᱢᱚ ᱨᱮᱱᱟᱝ ᱢᱟᱨᱟᱝ ᱢᱟᱨᱟᱝ ᱟᱡᱟᱨ ᱵᱮᱢᱟᱨ, ᱠᱤᱰᱱᱤ, ᱞᱤᱵᱷᱚᱨ, ᱵᱟᱛᱚ ᱯᱟᱨᱟᱞᱤᱥᱤᱥ, ᱠᱩᱲᱤ ᱠᱚᱣᱟᱜ ᱠᱚᱞᱮ ᱠᱩᱠᱷᱤ ᱟᱨ ᱠᱚᱲᱟᱢ ᱛᱚᱣᱟ ᱮᱢᱟᱱ ᱟᱡᱟᱨ, ᱡᱟᱦᱟᱸ ᱢᱮᱰᱤᱠᱮᱞ ᱠᱚᱨᱮ ᱵᱟᱭ ᱵᱩᱜᱤᱜ ᱠᱟᱱᱟ, ᱚᱱᱠᱟᱱ ᱟᱡᱟᱨ ᱵᱮᱢᱟᱨ ᱞᱟᱹᱜᱤᱫ ᱢᱮᱱᱟᱭᱟ ᱡᱤᱭᱚᱱ ᱠᱤᱰᱱᱤ ᱠᱮᱭᱟᱨ ᱟᱭᱩᱨᱵᱮᱫ ᱨᱤᱥᱟᱨᱪ ᱥᱮᱱᱴᱟᱨ᱾ ᱡᱟᱦᱟᱸ ᱞᱮᱠᱟᱱ ᱵᱮᱢᱟᱨ ᱜᱮ ᱨᱤᱥᱟᱨᱪ ᱠᱟᱛᱮ ᱨᱮᱦᱮᱫ ᱥᱮᱸᱫᱮᱫ ᱫᱮᱥᱤ ᱟᱭᱩᱨᱵᱮᱫᱤᱠ ᱨᱟᱱ ᱛᱮ ᱨᱟᱱ ᱵᱮᱥ ᱫᱟᱲᱮᱭᱟᱠᱚ ᱠᱟᱱᱟᱭ᱾ ᱥᱩᱱᱫᱚᱨ ᱢᱳᱦᱚᱱ ᱦᱮᱢᱵᱨᱚᱢ ᱜᱚᱢᱠᱮ 2023 ᱨᱮ UP ᱨᱮᱱᱟᱜ All India Council for Vocational and Paramedical Science Institute ᱟᱨ 2024 ᱨᱮ ᱵᱷᱟᱨᱚᱛ ᱥᱮᱵᱟ ᱥᱚᱢᱟᱡᱽ ᱤᱱᱥᱴᱤᱴᱤᱭᱩᱴ ᱨᱮ ᱯᱟᱲᱦᱟᱣ ᱠᱟᱛᱮ 2024 ᱨᱮᱜᱮ ᱜᱚᱵᱷᱢᱮᱱᱴ ᱠᱷᱚᱱ ᱟᱯᱨᱩᱵᱷᱟᱞ ᱧᱟᱢ ᱠᱟᱛᱮ ᱨᱟᱱᱮᱫ ᱠᱚᱣᱟᱭ᱾ ᱟᱯᱮ ᱚᱲᱟᱜ ᱟᱨ ᱯᱮᱲᱟ ᱚᱲᱟᱜ ᱠᱚᱨᱮ ᱱᱚᱝᱠᱟᱱ ᱵᱮᱢᱟᱨ ᱨᱮ ᱯᱟᱲᱟᱣ ᱟᱠᱟᱱ ᱦᱚᱲ ᱠᱚ ᱢᱮᱱᱟᱜ ᱠᱚ ᱠᱷᱟᱱ, ᱡᱤᱭᱚᱱ ᱠᱤᱰᱱᱤ ᱠᱮᱭᱟᱨ ᱥᱟᱞᱟᱜ ᱧᱮᱞᱚᱜ ᱠᱟᱱ ᱱᱚᱢᱵᱚᱨ ᱨᱮ ᱥᱟᱹᱜᱟᱹᱭ ᱫᱚᱦᱚᱭ ᱯᱮ ᱟᱨ ᱨᱮᱦᱮᱫ ᱥᱮᱸᱫᱮᱡ ᱱᱤᱡᱮ ᱨᱤᱫ ᱠᱚᱴᱮᱡ ᱨᱟᱱ ᱛᱮ ᱵᱮᱥᱚᱜ ᱯᱮ᱾ ᱦᱮᱰ ᱚᱯᱷᱤᱥ ᱨᱚᱜᱷᱩᱱᱟᱛᱷᱯᱩᱨ, ᱵᱟᱨᱤᱯᱚᱫᱟ᱾ ᱵᱨᱟᱧᱪ ᱚᱯᱷᱤᱥ ᱩᱞᱤᱰᱤᱦᱤ, ᱡᱟᱢᱫᱟ, ᱢᱚᱭᱩᱨᱵᱷᱚᱸᱡᱽ᱾ ᱡᱚᱦᱟᱨ᱾ ᱟᱯᱮ ᱠᱚᱣᱟᱜ ᱥᱮᱵᱟ ᱞᱟᱹᱜᱤᱫ ᱥᱟᱹᱜᱩᱱ ᱫᱟᱨᱟᱢ᱾